ᱥᱟᱱᱟᱢ ᱠᱚ ᱡᱚᱦᱟᱨ, ᱤᱧ ᱜᱮ ᱥᱚᱵᱱᱚᱢ ᱴᱩᱰᱩ᱾ ᱟᱨ ᱟᱯᱮ ᱴᱷᱮᱱ ᱢᱤᱫᱴᱮᱡ ᱠᱟᱛᱷᱟ ᱞᱟᱹᱭ ᱛᱮᱧ ᱦᱮᱡ ᱠᱟᱱᱟ᱾ ᱟᱨ ᱱᱤᱭᱟᱹ ᱱᱤᱵᱮᱫᱚᱱ ᱢᱮᱱᱟᱜᱼᱟ ᱡᱚᱛᱚ ᱟᱵᱚᱨᱮᱱ ᱥᱟᱱᱛᱷᱟᱞᱤ ᱤᱱᱰᱟᱥᱴᱨᱤ ᱨᱮᱱ ᱛᱤᱱᱟᱹᱜ ᱜᱮ ᱦᱚᱲ ᱢᱮᱱᱟᱜ ᱵᱚᱱᱟ, ᱛᱤᱱᱟᱹᱜ ᱜᱮᱵᱚᱱ ᱠᱟᱹᱢᱤᱭᱮᱫᱟ ᱱᱤᱭᱟᱹ ᱥᱟᱱᱛᱷᱟᱞᱤ ᱤᱱᱰᱟᱥᱴᱨᱤ ᱨᱮ, ᱪᱟᱦᱮ ᱵᱚ ᱦᱤᱨᱳᱭᱤᱱ ᱠᱟᱱᱟ, ᱪᱟᱦᱮ ᱰᱟᱭᱨᱮᱠᱴᱚᱨ, ᱪᱟᱦᱮ ᱯᱨᱚᱰᱭᱩᱥᱟᱨ, ᱮᱠᱴᱨᱮᱥ, ᱡᱚᱛᱚ ᱠᱚᱜᱮ ᱞᱟᱹᱜᱤᱫ ᱱᱤᱭᱟᱹ ᱠᱟᱛᱷᱟ ᱠᱟᱱᱟ ᱠᱤ ᱱᱤᱭᱟᱹ ᱫᱚ ᱤᱧ ᱥᱟᱶᱛᱮ ᱦᱩᱭ ᱠᱟᱱᱟ, ᱛᱚ ᱱᱚᱝᱠᱟ ᱫᱩᱵᱟᱨᱟ ᱡᱟᱦᱟᱸᱭ ᱠᱩᱲᱤ ᱥᱟᱶᱛᱮ ᱵᱟᱝ ᱦᱩᱭᱩᱜ, ᱛᱚ ᱚᱱᱟ ᱤᱭᱟᱹᱛᱮ ᱱᱤᱭᱟᱹ ᱠᱟᱛᱷᱟ ᱞᱟᱹᱭᱛᱮ ᱟᱯᱮ ᱴᱷᱮᱱ ᱤᱧ ᱦᱮᱡ ᱠᱟᱱᱟ ᱠᱤ ᱤᱧ ᱥᱟᱶᱛᱮ ᱢᱤᱫᱴᱮᱡ ᱜᱟᱞᱟᱛ ᱵᱮᱣᱦᱟᱨ ᱦᱩᱭ ᱠᱟᱱᱟ᱾ ᱣᱮᱥᱮ ᱜᱟᱞᱟᱛ ᱵᱮᱣᱦᱟᱨ ᱫᱚ ᱚᱱᱠᱟ ᱫᱚ ᱵᱟᱝ ᱦᱩᱭ ᱠᱟᱱᱟ, ᱜᱟᱞᱤ ᱜᱟᱞᱚᱪ ᱜᱮ ᱦᱩᱭ ᱠᱟᱱᱟ᱾ ᱛᱚ ᱱᱚᱝᱠᱟ ᱵᱟᱝ ᱦᱩᱭᱩᱜ ᱡᱟᱹᱨᱩᱲᱟ᱾ ᱟᱨ ᱱᱤᱭᱟᱹ ᱠᱚᱫᱚ ᱟᱹᱰᱤ ᱫᱤᱱ ᱠᱷᱚᱡ ᱦᱩᱭᱩᱜ ᱠᱟᱱ ᱛᱟᱦᱮᱱᱟ, ᱟᱨ ᱤᱧ ᱫᱚ ᱵᱟᱹᱧ ᱵᱩᱡᱷᱟᱹᱣ ᱧᱟᱢᱮᱫ ᱠᱟᱱ ᱛᱟᱦᱮᱱᱟ ᱠᱤ ᱵᱚᱞᱮ ᱱᱤᱭᱟᱹ ᱪᱮᱫ ᱦᱩᱭᱩᱜ ᱠᱟᱱᱟ᱾ ᱤᱧ ᱦᱟᱢᱮᱥᱟᱧ ᱤᱜᱱᱳᱨᱮᱫ ᱠᱟᱱ ᱛᱟᱦᱮᱱᱟ ᱠᱤ ᱦᱟᱢᱮᱥᱟᱧ ᱵᱚᱞᱮ ᱴᱷᱤᱠ ᱜᱮᱭᱟ, ᱠᱳᱭ ᱵᱟᱛ ᱵᱟᱝ ᱠᱟᱱᱟ, ᱱᱚᱝᱠᱟ ᱠᱚᱲᱟ ᱠᱚ ᱦᱩᱭᱩᱜ ᱠᱟᱱ ᱜᱮᱭᱟ, ᱪᱷᱮᱲᱠᱷᱟᱱᱤᱭᱮᱫ ᱠᱟᱱ ᱜᱮᱭᱟ ᱠᱚ, ᱛᱚ ᱩᱱᱟᱹᱜ ᱵᱟᱹᱧ ᱤᱭᱟᱹᱭᱮᱫ ᱠᱟᱱ ᱛᱟᱦᱮᱱᱟ᱾ ᱛᱚ 7 ᱛᱟᱹᱨᱤᱠᱷ ᱨᱮᱱᱟᱜ ᱵᱟᱛ ᱠᱟᱱᱟ, ᱟᱨ 7 ᱛᱟᱹᱨᱤᱠᱷ ᱫᱚ ᱱᱚᱝᱠᱟ ᱜᱮ ᱥᱩᱴᱤᱝ ᱠᱷᱚᱡ ᱤᱧ ᱦᱮᱡ ᱮᱱᱟ, ᱟᱨ ᱥᱩᱴᱤᱝ ᱠᱷᱚᱡ ᱦᱮᱡ ᱛᱚᱨᱟ ᱵᱟᱨᱦᱮ ᱨᱮ, ᱟᱞᱮ ᱚᱲᱟᱜ ᱥᱮᱫ ᱵᱟᱨᱦᱮ ᱨᱮ ᱠᱚᱲᱟ ᱠᱚ ᱜᱟᱞᱟᱛ ᱜᱟᱞᱟᱛ ᱣᱟᱨᱰ ᱠᱚ ᱤᱭᱩᱡᱽ ᱫᱤᱧᱟᱹ, ᱛᱷᱚᱲᱟ ᱢᱤᱥᱵᱤᱦᱮᱵᱷ ᱠᱮᱫᱟ ᱠᱚ, ᱢᱚᱛᱞᱚᱵ ᱜᱟᱞᱤ ᱜᱟᱞᱚᱪ᱾ ᱛᱚ ᱩᱱᱠᱩᱧ ᱢᱮᱛᱟᱜ ᱠᱚᱣᱟ ᱠᱤ ᱵᱚᱞᱮ ᱱᱚᱝᱠᱟ ᱟᱞᱚᱯᱮ ᱚᱱᱠᱟᱭᱟ᱾ ᱛᱚ ᱤᱧ ᱜᱮᱠᱚ ᱫᱷᱟᱢᱠᱟᱣ ᱫᱤᱧ ᱛᱟᱦᱮᱱᱟ ᱠᱤ ᱵᱚᱞᱮ ᱱᱚᱝᱠᱟ ᱢᱮᱭᱟᱞᱮ, ᱦᱟᱱᱠᱟ ᱢᱮᱭᱟᱞᱮ᱾ ᱛᱚ ᱵᱟᱲᱟᱭ ᱜᱮᱭᱟ ᱯᱮ ᱟᱯᱮ ᱠᱤ ᱫᱩᱢᱠᱟ ᱨᱮ ᱛᱤᱱᱟᱹᱜ ᱠᱮᱥ ᱦᱩᱭᱩᱜ ᱠᱟᱱᱟ ᱱᱮᱛᱟᱨ ᱠᱩᱲᱤ ᱠᱚ ᱞᱟᱹᱭᱛᱮ᱾ ᱠᱤ ᱤᱧ ᱵᱟᱹᱧ ᱢᱮᱱᱫᱟ ᱠᱤ ᱵᱚᱞᱮ ᱟᱜᱟᱨ ᱤᱧ ᱱᱤᱛᱚᱜ ᱪᱩᱯ ᱤᱧ ᱛᱟᱦᱮᱱ ᱠᱷᱟᱡ, ᱛᱚ ᱜᱟᱯᱟ ᱠᱚ ᱤᱧ ᱥᱟᱶᱛᱮ ᱡᱟᱦᱟᱱᱟᱜ ᱜᱮ ᱦᱩᱭ ᱫᱟᱲᱮᱭᱟᱜᱼᱟ, ᱫᱩᱨᱜᱷᱚᱴᱚᱱᱟ ᱦᱩᱭ ᱫᱟᱲᱮᱭᱟᱜᱼᱟ᱾ ᱟᱜᱟᱨ ᱤᱧ ᱪᱩᱯ ᱤᱧ ᱛᱟᱦᱮᱱᱟ, ᱟᱜᱟᱨ ᱤᱧ ᱥᱟᱶᱛᱮ ᱦᱩᱭᱱᱟ, ᱛᱚ ᱠᱚ ᱚᱱᱠᱟ ᱜᱮᱠᱚ ᱯᱮ ᱵᱟᱨᱦᱮ ᱱᱤᱭᱩᱡᱽ ᱯᱷᱮᱞᱟᱜᱼᱟ ᱠᱤ ᱵᱚᱞᱮ ᱞᱟᱦᱟᱨᱮ ᱠᱩᱲᱤ ᱪᱮᱫᱟᱜ ᱵᱟᱭ ᱞᱟᱹᱭ ᱞᱮᱫᱟ, ᱞᱟᱦᱟᱨᱮ ᱤᱱᱯᱷᱚᱨᱢᱮᱥᱚᱱ ᱪᱮᱫᱟᱜ ᱵᱟᱭ ᱮᱢ ᱞᱮᱫᱟ᱾ ᱛᱚ ᱱᱤᱭᱟᱹ ᱪᱤᱡᱽ ᱵᱟᱝ ᱦᱩᱭᱩᱜ, ᱠᱤᱭᱩᱸᱠᱤ ᱤᱧ ᱚᱱᱠᱟᱱ ᱠᱟᱹᱱᱟᱹᱧ ᱠᱤ ᱵᱚᱞᱮ ᱤᱧ ᱥᱟᱶᱛᱮ ᱡᱟᱦᱟᱱᱟᱜ ᱜᱮ ᱦᱩᱭᱩᱜᱼᱟ, ᱛᱚ ᱤᱧ ᱡᱚᱛᱚ ᱠᱷᱚᱱ ᱞᱟᱦᱟᱨᱮ ᱜᱚᱜᱚ ᱵᱟᱵᱟᱧ ᱞᱟᱹᱭ ᱟᱠᱚ ᱠᱟᱱᱟ᱾ ᱴᱷᱤᱠ ᱜᱮᱭᱟ, ᱟᱜᱟᱨ ᱱᱚᱝᱠᱟ ᱟᱱᱦᱳᱱᱤ ᱦᱩᱭ ᱠᱟᱱᱟ, ᱤᱧ ᱜᱚᱜᱚ ᱵᱟᱵᱟᱧ ᱞᱟᱹᱭᱟᱫ ᱠᱚᱣᱟ, ᱤᱧ ᱜᱚᱜᱚ ᱵᱟᱵᱟᱭ ᱢᱮᱱ ᱠᱮᱫᱟ ᱴᱷᱤᱠ ᱜᱮᱭᱟ, ᱟᱜᱟᱨ ᱡᱟᱹᱥᱛᱤ ᱦᱩᱭᱩᱜ ᱠᱷᱟᱡ ᱛᱚ ᱪᱮᱫ ᱦᱚᱸ ᱟᱞᱚᱢ ᱥᱚᱪᱟᱣᱟ, ᱥᱤᱫᱷᱮ ᱯᱩᱞᱤᱥ ᱠᱮᱥ ᱢᱮ᱾ ᱛᱚ ᱩᱱ ᱡᱚᱠᱷᱚᱡ ᱫᱚ ᱞᱤᱢᱤᱴ ᱠᱨᱚᱥ ᱦᱩᱭᱱᱟ, ᱩᱱ ᱡᱚᱠᱷᱚᱡ ᱫᱚ ᱩᱱᱠᱩ ᱫᱚᱠᱚ ᱦᱟᱫ ᱠᱚ ᱯᱟᱨ ᱠᱮᱫᱟ᱾ ᱟᱨ ᱵᱟᱹᱧ ᱥᱚᱪᱟᱣ ᱞᱮᱫᱟ, ᱥᱩᱴᱤᱝ ᱠᱷᱚᱡ ᱤᱧ ᱦᱮᱡ ᱠᱟᱱ ᱛᱟᱦᱮᱱᱟ ᱩᱱ ᱡᱚᱠᱷᱚᱡ ᱜᱮ᱾ ᱛᱚ ᱛᱩᱨᱟᱹᱛ ᱱᱚᱝᱠᱟ ᱱᱚᱣᱟ ᱜᱟᱞᱤ ᱜᱟᱞᱚᱪ ᱠᱚ ᱦᱩᱭᱱᱟ, ᱛᱩᱨᱟᱹᱛ ᱤᱧ ᱪᱟᱞᱟᱣᱱᱟ, ᱛᱷᱟᱱᱟᱧ ᱪᱟᱞᱟᱣᱱᱟ ᱟᱨ ᱚᱸᱰᱮ ᱨᱤᱯᱳᱨᱴ ᱤᱧ ᱚᱞ ᱦᱚᱪᱚ ᱠᱮᱫᱟ᱾ ᱡᱚᱛᱚ ᱠᱩᱪ ᱠᱚ ᱟᱸᱡᱚᱢ ᱠᱮᱫᱟ ᱯᱩᱞᱤᱥ ᱣᱟᱞᱟ, ᱟᱨ ᱯᱩᱞᱤᱥ ᱣᱟᱞᱟ ᱠᱚ ᱟᱸᱡᱚᱢ ᱠᱮᱫᱟ, ᱠᱚ ᱢᱮᱱᱫᱟ, "ᱴᱷᱤᱠ ᱜᱮᱭᱟ, ᱱᱤᱛ ᱜᱮ ᱠᱟᱨᱣᱟᱭ ᱞᱮ ᱧᱮᱞᱟ ᱪᱮᱫ ᱦᱩᱭᱩᱜᱼᱟ ᱪᱮᱫ ᱵᱟᱝ᱾" ᱠᱚᱲᱟᱣᱟᱜ ᱚᱲᱟᱜ ᱞᱮ ᱯᱳᱸᱣᱪᱷᱟᱣᱱᱟ, ᱯᱩᱞᱤᱥ ᱞᱮᱛᱮᱧ ᱯᱳᱸᱣᱪᱷᱟᱣᱱᱟ ᱠᱚᱲᱟᱣᱟᱜ ᱚᱲᱟᱜ᱾ ᱠᱚᱲᱟ ᱚᱸᱰᱮ ᱠᱷᱚᱡ ᱯᱷᱟᱨᱟᱨ ᱜᱮᱭᱟᱭ᱾ ᱟᱨ ᱩᱱᱠᱩ ᱨᱮᱱ ᱜᱟᱨᱡᱮᱱ ᱦᱚᱸ ᱵᱟᱠᱚ ᱢᱚᱡᱟ, ᱵᱟᱲᱦᱟᱣᱟ ᱠᱚ ᱮᱢ ᱠᱟᱫᱟ ᱩᱱᱠᱩ ᱨᱮᱱ ᱜᱟᱨᱡᱮᱱ ᱠᱤ ᱟᱞᱮ ᱨᱮᱱ ᱠᱚᱲᱟ ᱫᱚ ᱵᱟᱠᱚ ᱵᱟᱹᱲᱤᱡᱼᱟ᱾ ᱡᱚᱵ ᱜᱟᱨᱡᱮᱱ ᱠᱚ ᱚᱱᱠᱟᱱᱟ, ᱛᱚ ᱩᱱᱠᱩ ᱨᱮᱱ ᱜᱤᱫᱽᱨᱟᱹ ᱪᱮᱫ ᱞᱮᱠᱟ ᱯᱟᱨᱣᱟᱨᱤᱥ ᱠᱚ ᱧᱟᱢ ᱠᱟᱫᱟ, ᱟᱯᱮ ᱯᱮ ᱵᱟᱰᱟᱭ ᱜᱮᱭᱟ᱾ ᱴᱷᱤᱠ ᱜᱮᱭᱟ, ᱛᱚ ᱚᱱᱠᱟ ᱜᱮ ᱧᱩ ᱠᱟᱛᱮ ᱦᱚᱲ ᱨᱮᱱ ᱠᱩᱲᱤ ᱠᱚ ᱪᱷᱮᱠᱟᱣ ᱠᱟᱛᱮ, ᱤᱧ ᱪᱷᱮᱠᱟᱣ ᱠᱟᱛᱮ ᱱᱚᱝᱠᱟ ᱜᱟᱹᱞᱤ ᱜᱟᱞᱚᱪ ᱛᱚ ᱢᱚᱡᱽ ᱵᱟᱝ ᱟᱹᱭᱠᱟᱹᱜ ᱠᱟᱱᱟ᱾ ᱛᱚ ᱤᱧ ᱵᱟᱹᱧ ᱢᱮᱱᱫᱟ ᱠᱤ ᱵᱚᱞᱮ ᱡᱟᱦᱟᱸᱭ ᱥᱟᱶᱛᱮ ᱦᱩᱭᱩᱜ, ᱛᱤᱦᱤᱧ ᱠᱚ ᱢᱚᱪᱟ ᱛᱮᱠᱚ ᱨᱚᱲ ᱮᱫᱟ, ᱜᱟᱯᱟ ᱛᱤ ᱛᱮᱠᱚ ᱦᱚᱸ ᱨᱚᱲ ᱫᱟᱲᱮᱭᱟᱜᱼᱟ ᱠᱚ᱾ ᱛᱚ ᱱᱤᱭᱟᱹ ᱛᱤ ᱛᱮ ᱵᱟᱠᱚ ᱨᱚᱲ, ᱚᱱᱟ ᱤᱭᱟᱹᱛᱮ ᱢᱚᱪᱟ ᱛᱮᱠᱚ ᱨᱚᱲ ᱠᱟᱫᱟ, ᱚᱱᱟ ᱞᱟᱦᱟᱨᱮ ᱱᱤᱭᱟᱹ ᱮᱠᱥᱮᱱ ᱦᱟᱛᱟᱣ ᱦᱩᱭᱩᱜᱼᱟ᱾ ᱛᱚ ᱟᱯᱮ ᱠᱷᱚᱱ ᱱᱤᱵᱮᱫᱚᱱ ᱢᱮᱱᱟᱜᱼᱟ, ᱥᱟᱱᱛᱷᱟᱞᱤ ᱤᱱᱰᱟᱥᱴᱨᱤ ᱨᱮᱱ ᱦᱚᱲ ᱡᱚᱛᱚ ᱦᱚᱲ ᱴᱷᱮᱱ ᱱᱤᱵᱮᱫᱚᱱ ᱫᱟ ᱠᱤ ᱱᱤᱭᱟᱹ ᱱᱤᱭᱩᱡᱽ ᱡᱟᱦᱟᱸ ᱛᱤᱱᱟᱹᱜ ᱯᱷᱮᱞᱟᱣ ᱯᱮ᱾ ᱣᱮᱥᱮ ᱤᱧ ᱠᱳᱭ ᱯᱨᱚᱢᱳᱥᱚᱱ ᱞᱟᱹᱜᱤᱫ, ᱠᱳᱭ ᱤᱭᱟᱹ ᱞᱟᱹᱜᱤᱫ ᱫᱚ ᱵᱟᱹᱧ ᱵᱷᱤᱰᱤᱭᱳᱧ ᱵᱮᱱᱟᱣ ᱫᱟ᱾ ᱱᱤᱭᱟᱹ ᱤᱧᱟᱹᱜ ᱞᱟᱹᱲᱦᱟᱹᱭ ᱠᱟᱱᱟ, ᱤᱧᱟᱹᱜ ᱞᱟᱹᱲᱦᱟᱹᱭ ᱠᱟᱱᱟ᱾ ᱤᱧ ᱢᱮᱱᱫᱟ ᱠᱤ ᱡᱟᱦᱟᱸᱭ ᱥᱟᱶᱛᱮ ᱵᱟᱝ ᱦᱩᱭᱩᱜ, ᱤᱧ ᱥᱟᱶᱛᱮ ᱢᱤᱫᱴᱮᱱ ᱱᱤᱛᱚᱜ ᱜᱟᱞᱟᱛ ᱵᱟᱝ ᱦᱩᱭ ᱠᱟᱱᱟ, ᱞᱮᱠᱤᱱ ᱜᱟᱞᱟᱛ ᱦᱩᱭᱩᱜ ᱨᱮᱱᱟᱜ ᱵᱟᱹᱧ ᱤᱱᱛᱮᱡᱟᱨ ᱫᱟᱲᱮᱭᱟᱜᱼᱟ᱾ ᱛᱚ ᱴᱷᱤᱠ ᱜᱮᱭᱟ ᱛᱚᱵᱮ, ᱡᱟᱹᱥᱛᱤ ᱵᱟᱹᱧ ᱜᱟᱞᱢᱟᱨᱟᱜᱼᱟ᱾ ᱟᱯᱮ ᱯᱮ ᱵᱩᱡᱷᱟᱹᱣ ᱠᱮᱫᱟ ᱠᱤ ᱤᱧ ᱪᱮᱫ ᱤᱧ ᱢᱮᱱᱤᱧ ᱢᱮᱱᱫᱟ᱾ ᱛᱚ ᱟᱭᱢᱟ ᱥᱟᱨᱦᱟᱣ ᱡᱚᱛᱚ ᱠᱚ, ᱟᱨ ᱱᱤᱭᱟᱹ ᱮᱠᱥᱮᱱ ᱦᱟᱛᱟᱣ ᱯᱮ᱾ ᱦᱮᱸ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾